सो हेलो फ्रेंड्स, मैं हूं प्रकाश कुमार टुड्डू एंड ये है मेरी वाइफ जो कि बांग्लादेश की रहने वाली है। मैं बिलोंग करता हूं गाइस संथाल ट्राइबल कम्युनिटी से एंड ये बिलोंग करती है मुस्लिम कम्युनिटी से। तो ᱥᱟᱱᱟᱢ ᱠᱚᱜᱮ ᱡᱚᱦᱟᱨ ᱜᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱱᱩᱠᱤᱱ ᱥᱟᱹᱨᱤᱭᱟᱜ ᱜᱮᱠᱤᱱ ᱞᱟᱹᱭᱫᱟ᱾ ᱟᱨ ᱱᱩᱭ ᱠᱚᱲᱟ ᱫᱚ ᱟᱵᱚ ᱡᱷᱟᱲᱠᱷᱚᱸᱰ ᱫᱤᱥᱚᱢ ᱨᱮᱱ ᱠᱟᱱᱟᱭ, ᱥᱟᱱᱛᱷᱟᱞ ᱠᱚᱲᱟ, ᱟᱨ ᱠᱩᱲᱤ ᱫᱚ ᱦᱩᱭᱩᱜ ᱠᱟᱱᱟ ᱵᱟᱝᱞᱟᱫᱮᱥ ᱨᱮᱱ, ᱩᱱᱤ ᱫᱚ ᱢᱩᱥᱞᱟᱹ ᱠᱩᱲᱤ ᱠᱟᱱᱟ᱾ ᱟᱨ ᱱᱩᱠᱤᱱ ᱫᱚ ᱛᱤᱥ ᱠᱤᱱ ᱵᱟᱯᱞᱟᱭᱮᱱᱟ ᱟᱨ ᱪᱮᱫ ᱞᱮᱠᱟ ᱛᱮᱠᱤᱱ ᱧᱟᱯᱟᱢ ᱮᱱᱟ, ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱫᱮᱞᱟ ᱛᱚᱵᱮ ᱩᱱᱠᱤᱱᱟᱜ ᱟᱨ ᱢᱤᱫᱴᱮᱡ ᱠᱟᱹᱴᱤᱡ ᱢᱟᱪᱷᱟ ᱧᱚᱜ ᱠᱞᱤᱯ ᱵᱚᱱ ᱧᱮᱞ ᱠᱟᱜ ᱜᱮ, ᱤᱱᱟᱹ ᱠᱟᱛᱮ ᱱᱩᱠᱤᱱ ᱵᱟᱨᱮ ᱨᱮᱵᱚᱱ ᱟᱨᱦᱚᱸ ᱵᱚᱱ ᱜᱟᱞᱢᱟᱨᱟᱜᱼᱟ᱾ ᱫᱮᱞᱟ᱾ কেমন আছো সবাই? কেমন আছো সবাই? হ্যাঁ তো, কেমন আছো সবাই? সবাই নেই, সবাই। সবাই। কেমন আছো সবাই? নরমালি। আরে, কেমন আছো সবাই? ᱛᱩ ᱵᱚᱞ ᱱᱟ, ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱚ ᱴᱷᱤᱠ ᱟᱪᱷᱮ᱾ ᱠᱚ ᱵᱷᱤᱰᱤᱭᱳ ᱧᱮᱞ ᱠᱟᱛᱮ ᱟᱹᱰᱤ ᱦᱟᱦᱟᱲᱟ ᱜᱮ ᱟᱹᱭᱠᱟᱹᱜ ᱠᱟᱱᱟ, ᱡᱟᱦᱟᱸ ᱫᱚ ᱟᱵᱚ ᱡᱷᱟᱲᱠᱷᱚᱸᱰ ᱨᱮ ᱦᱚᱲ ᱠᱩᱲᱤ ᱢᱩᱥᱞᱟᱹ ᱠᱚᱲᱟ ᱴᱷᱮᱱ ᱠᱚ ᱡᱟᱶᱟᱭᱚᱜ ᱠᱟᱱ ᱛᱟᱦᱮᱸᱜᱼᱟ᱾ ᱦᱚᱲ ᱠᱩᱲᱤ ᱫᱚ ᱡᱟᱦᱟᱸ ᱫᱚ ᱯᱚᱭᱥᱟ ᱞᱟᱞᱚᱪ ᱛᱮᱠᱚ ᱡᱟᱶᱟᱭᱚᱜ ᱠᱟᱱ ᱛᱟᱦᱮᱸᱜᱼᱟ, ᱩᱱᱤ ᱫᱚ ᱜᱟᱹᱰᱤ ᱢᱮᱱᱟᱜ ᱟᱠᱟᱫ ᱛᱟᱭᱟ, ᱱᱚᱝᱠᱟ ᱧᱮᱞ ᱛᱮᱠᱚ ᱡᱟᱶᱟᱭᱚᱜ ᱠᱟᱱᱟ᱾ ᱟᱨ ᱢᱮᱱᱠᱷᱟᱱ ᱢᱩᱥᱞᱟᱹ ᱠᱚᱲᱟ ᱫᱚ ᱱᱤᱛᱚᱜ ᱦᱚᱲ ᱠᱩᱲᱤ ᱠᱚ ᱫᱚᱦᱚᱭᱮᱫ ᱠᱚᱣᱟ, ᱡᱟᱦᱟᱸ ᱫᱚ ᱡᱟᱭᱜᱟ ᱡᱚᱢᱤ ᱞᱟᱞᱚᱪ ᱛᱮ᱾ ᱢᱮᱱᱠᱷᱟᱱ ᱦᱚᱸᱜᱼᱚᱭ ᱦᱚᱞᱟ ᱢᱟᱦᱫᱮᱨ ᱜᱷᱚᱴᱱᱟ ᱦᱩᱭ ᱠᱟᱱ, ᱡᱟᱦᱟᱸ ᱫᱚ ᱦᱚᱲ ᱠᱚᱲᱟ ᱢᱩᱥᱞᱟᱹ ᱠᱩᱲᱤ ᱵᱤᱫᱮᱥ ᱠᱷᱚᱱ ᱟᱹᱜᱩ ᱠᱟᱛᱮ ᱱᱚᱣᱟ ᱟᱵᱚ ᱡᱷᱟᱲᱠᱷᱚᱸᱰ ᱨᱮ ᱦᱟᱡᱟᱨᱤᱵᱟᱜᱽ ᱚᱸᱰᱮᱭ ᱵᱟᱯᱞᱟ ᱠᱮᱫᱮᱭᱟ᱾ ᱟᱨ ᱱᱩᱠᱤᱱ ᱫᱚ ᱪᱤᱠᱟ ᱞᱮᱠᱟ ᱛᱮᱠᱤᱱ ᱧᱟᱯᱟᱢ ᱮᱱᱟ, ᱡᱟᱦᱟᱸ ᱫᱚ ᱠᱚᱲᱟ ᱦᱚᱸ ᱯᱷᱨᱤ ᱯᱷᱟᱭᱟᱨ ᱮ ᱜᱟᱛᱮᱜ ᱠᱟᱱ ᱛᱟᱦᱮᱸᱜᱼᱟ, ᱟᱨ ᱡᱟᱦᱟᱸ ᱤᱱᱥᱴᱟᱜᱨᱟᱢ ᱨᱮ ᱩᱱᱤ ᱵᱷᱤᱰᱤᱭᱳ ᱠᱚ ᱟᱯᱞᱳᱰ ᱵᱟᱲᱟᱭᱮᱫ ᱠᱟᱱ ᱛᱟᱦᱮᱸᱜᱼᱟ, ᱡᱟᱦᱟᱸ ᱫᱚ ᱨᱤᱞ ᱵᱟᱭᱤᱠ ᱨᱮᱥᱤᱝ ᱨᱮᱱᱟᱜ ᱥᱮ ᱵᱟᱭᱤᱠ ᱠᱚ ᱥᱴᱮᱱᱰ ᱨᱮᱱᱟᱜ, ᱱᱚᱣᱟ ᱠᱚᱭ ᱟᱯᱞᱳᱰ ᱵᱟᱲᱟᱭᱮᱫ ᱠᱟᱱ ᱛᱟᱦᱮᱸᱜᱼᱟ ᱟᱨ ᱯᱷᱨᱤ ᱯᱷᱟᱭᱟᱨ ᱨᱮᱦᱚᱸ ᱜᱟᱛᱮᱜ ᱠᱟᱱ ᱛᱟᱦᱮᱸᱜᱼᱟ᱾ ᱛᱚ ᱵᱟᱝᱞᱟᱫᱮᱥᱤ ᱠᱩᱲᱤ, ᱡᱟᱦᱟᱸ ᱫᱚ ᱢᱩᱥᱞᱟᱹ ᱠᱩᱲᱤ, ᱩᱱᱤ ᱦᱚᱸ ᱯᱷᱨᱤ ᱯᱷᱟᱭᱟᱨ ᱮ ᱜᱟᱛᱮᱜ ᱠᱟᱱ ᱛᱟᱦᱮᱸᱜᱼᱟ᱾ ᱟᱨ ᱱᱚᱝᱠᱟ ᱱᱚᱝᱠᱟ ᱛᱮ ᱩᱱᱠᱤᱱ ᱯᱷᱨᱤ ᱯᱷᱟᱭᱟᱨ ᱨᱮᱠᱤᱱ ᱧᱟᱯᱟᱢ ᱱᱟ ᱟᱨ ᱚᱱᱮ ᱯᱷᱳᱱ ᱱᱚᱢᱵᱚᱨ ᱠᱤᱱ ᱮᱯᱮᱢ ᱱᱟ᱾ ᱤᱱᱟᱹ ᱠᱟᱛᱮ ᱱᱩᱠᱤᱱ ᱫᱚ ᱯᱷᱳᱱ ᱛᱮᱠᱤᱱ ᱜᱟᱞᱢᱟᱨᱟᱣ ᱱᱟ ᱟᱨ ᱱᱚᱜᱼᱚ ᱱᱚᱝᱠᱟ ᱨᱮᱜᱮ ᱩᱱᱠᱤᱱᱟᱜ ᱯᱮᱭᱟᱨ ᱫᱚ ᱡᱟᱹᱥᱛᱤ ᱤᱫᱤᱭᱮᱱᱟ᱾ ᱞᱚᱜᱽᱵᱷᱚᱜᱽ 2-3 ᱥᱟᱞ ᱠᱷᱚᱱ ᱱᱩᱠᱤᱱᱟᱜ ᱫᱚ ᱪᱟᱞᱟᱜ ᱠᱟᱱ ᱛᱟᱦᱮᱸᱜᱼᱟ, ᱢᱮᱱᱠᱷᱟᱱ ᱠᱩᱲᱤ ᱢᱮᱱᱮᱫ ᱠᱟᱱ ᱛᱟᱦᱮᱸᱜᱼᱟ, "ᱪᱟᱞᱟᱜᱼᱟ ᱡᱷᱟᱲᱠᱷᱚᱸᱰ ᱥᱮ ᱤᱱᱰᱤᱭᱟᱧ ᱪᱟᱞᱟᱜᱼᱟ", ᱛᱚ ᱩᱱᱤᱭᱟᱜ ᱯᱟᱥᱯᱳᱨᱴ ᱦᱚᱸ ᱵᱟᱝ ᱵᱮᱱᱟᱜ ᱠᱟᱱ ᱛᱟᱦᱮᱸᱜᱼᱟ᱾ ᱢᱮᱛᱟᱭ ᱠᱟᱱ ᱛᱟᱦᱮᱸᱜᱼᱟ ᱦᱚᱲ ᱠᱚᱲᱟ ᱜᱮ, "ᱯᱟᱥᱯᱳᱨᱴ ᱵᱮᱱᱟᱣᱟᱹᱧ ᱟᱨ ᱟᱢ ᱴᱷᱮᱱ ᱪᱟᱞᱟᱜᱼᱟ", ᱢᱮᱱᱠᱷᱟᱱ ᱩᱱᱤ ᱢᱟᱱᱟ ᱠᱮᱫᱮ ᱛᱮ ᱩᱱᱤ ᱡᱟᱦᱟᱸ ᱫᱚ 2025 ᱯᱷᱮᱵᱽᱨᱩᱣᱟᱨᱤ, 25 ᱯᱷᱮᱵᱽᱨᱩᱣᱟᱨᱤ ᱨᱮᱠᱤᱱ ᱱᱩᱠᱤᱱ ᱫᱚᱠᱤᱱ ᱵᱟᱯᱞᱟ ᱥᱟᱹᱨᱤᱭᱮᱱᱟ᱾ ᱟᱨ ᱡᱟᱦᱟᱸ ᱫᱚ ᱢᱩᱥᱞᱟᱹ ᱠᱩᱲᱤ ᱟᱵᱚ ᱡᱷᱟᱲᱠᱷᱚᱸᱰ ᱨᱮ ᱦᱚᱲ ᱠᱚᱲᱟ ᱫᱚᱦᱚ ᱠᱮᱫᱮᱭᱟᱭ᱾ ᱛᱚ ᱯᱮᱭᱟᱨ ᱨᱮᱱᱟᱜ, ᱯᱮᱭᱟᱨ ᱫᱚᱵᱚᱱ ᱵᱟᱲᱟᱭ ᱜᱮᱭᱟ ᱟᱸᱫᱷᱟ ᱜᱮᱭᱟ᱾ ᱛᱚ ᱱᱚᱣᱟ ᱫᱚ ᱟᱸᱫᱷᱟ ᱜᱮᱭᱟ ᱟᱨ ᱱᱚᱜᱼᱚ ᱱᱚᱝᱠᱟ ᱜᱮ ᱯᱮᱭᱟᱨ ᱦᱩᱭᱩᱜ ᱠᱟᱱ ᱜᱮᱭᱟ᱾ ᱢᱮᱱᱠᱷᱟᱱ ᱩᱱᱤ ᱢᱩᱥᱞᱟᱹ ᱠᱩᱲᱤ ᱫᱚ ᱱᱩᱭᱟᱜ ᱵᱟᱝ ᱫᱚ ᱫᱷᱚᱱ ᱫᱩᱞᱟᱹᱛ ᱢᱮᱱᱟᱜ ᱟᱠᱟᱫ, ᱵᱟᱝ ᱫᱚ ᱪᱮᱫ, ᱩᱱᱤ ᱫᱚ ᱢᱤᱫᱴᱮᱡ ᱥᱟᱪᱟᱭ ᱫᱩᱞᱟᱹᱲ ᱛᱮᱭ ᱦᱮᱡ ᱮᱱᱟ ᱟᱨ ᱟᱡ ᱜᱚᱜᱚ ᱟᱡ ᱵᱟᱵᱟ ᱛᱟᱠᱚ ᱵᱟᱹᱜᱤ ᱦᱚᱴᱚ ᱠᱟᱛᱮ ᱱᱚᱰᱮ ᱜᱤᱨᱟᱹᱵᱟᱹᱥᱤᱭᱮᱱᱟᱭ᱾ ᱩᱱᱠᱤᱱ ᱥᱟᱱᱛᱷᱟᱞ ᱡᱟᱹᱛ ᱟᱨ ᱢᱩᱥᱞᱟᱹ ᱡᱟᱹᱛ ᱠᱤᱱ ᱵᱟᱯᱞᱟᱭᱮᱱᱟ᱾ ᱱᱚᱣᱟ ᱛᱟᱞᱟᱨᱮ ᱪᱮᱫ ᱨᱟᱭ ᱢᱮᱱᱟᱜ ᱟᱠᱟᱫ ᱛᱟᱯᱮᱭᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ᱾ ᱟᱨ ᱟᱯᱮᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱯᱩᱨᱟᱹ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱟᱱᱫᱮ ᱢᱟᱛᱚᱨᱚᱢ᱾